ᱪᱮᱫ ᱞᱮᱠᱟ ᱮᱜᱮᱨ ᱧᱟᱢᱟ, ᱪᱮᱫ ᱞᱮᱠᱟ ᱟᱪᱪᱷᱟ ᱮᱜᱮᱨ᱾ ᱪᱮᱫ ᱦᱚᱸ ᱵᱟᱹᱧ ᱫᱟᱲᱮᱭᱟᱜᱼᱟ ᱤᱧ ᱫᱚ, ᱪᱮᱫ ᱦᱚᱸ ᱵᱟᱹᱧ ᱫᱟᱲᱮᱭᱟᱜᱼᱟ ᱮᱱᱛᱮ᱾ ᱠᱷᱟᱱᱮ ᱨᱟᱪᱟᱜᱤᱧᱟ᱾ ᱢᱟ ᱧᱮᱞᱮ ᱢᱮ ᱦᱟᱹᱱᱤ᱾ ᱩᱱᱤ ᱟᱭᱳ ᱠᱟᱱ ᱜᱮᱭᱟᱭ ᱡᱟᱹᱱᱤᱡ ᱯᱩᱥᱤ ᱪᱤᱱᱛᱮ ᱦᱮᱡ ᱠᱟᱱᱟ᱾ ᱦᱟᱹᱱᱤ, ᱦᱟᱹᱱᱤ, ᱦᱟᱹᱱᱤ᱾ ᱢᱟ᱾ ᱪᱮᱫ ᱞᱮᱠᱟ ᱟᱞᱮ ᱚᱲᱟᱜ ᱨᱮ ᱦᱮᱡ ᱠᱟᱱᱟ, ᱫᱟᱬᱟ ᱵᱟᱲᱟᱭ ᱠᱟᱱᱟ᱾ ᱦᱟᱹᱱᱤ ᱛᱚᱨᱟ, ᱦᱟᱹᱱᱤ ᱯᱩᱥᱤ ᱪᱤᱱᱛᱮ ᱦᱮᱡ ᱮᱱᱟ᱾ ᱱᱚᱣᱟ ᱨᱚᱲ ᱦᱚᱸ ᱡᱟᱹᱱᱤᱡ ᱟᱸᱡᱚᱢᱮᱫ ᱠᱟᱱ ᱛᱤᱧᱟ, ᱚᱱᱟ ᱛᱮᱜᱮ ᱛᱚ ᱦᱮᱡ ᱮᱱᱟ᱾ ᱚᱱᱠᱟᱱ ᱦᱚᱲ ᱫᱚ ᱪᱮᱫ ᱵᱚᱞᱮ ᱵᱟᱢ ᱫᱟᱲᱮᱭᱟᱜᱼᱟ, ᱡᱟᱹᱛ ᱨᱮ ᱵᱟᱢ ᱫᱟᱲᱮᱭᱟᱜᱼᱟ᱾ ᱚᱱᱠᱟᱱ ᱦᱚᱲ ᱛᱩᱞᱩᱡ ᱫᱚ ᱪᱮᱫ ᱦᱚᱸ ᱵᱟᱢ ᱫᱟᱲᱮᱭᱟᱜᱼᱟ ᱛᱮ᱾ ᱫᱚᱠᱟᱱ ᱛᱤᱧ ᱪᱟᱞᱟᱜ, ᱪᱟᱣᱞᱮ ᱠᱚᱧ, ᱵᱷᱟᱜᱮ ᱯᱚᱭᱥᱟ ᱢᱮᱱᱟᱜ ᱛᱤᱧᱟ, ᱠᱟᱹᱢᱤ ᱡᱟᱨᱣᱟ ᱠᱟᱹᱫᱟᱹᱧ᱾ ᱪᱟᱣᱞᱮ ᱠᱚᱧ ᱠᱤᱨᱤᱧ ᱟᱹᱜᱩ ᱠᱟᱜᱼᱟ᱾ ᱟᱡ ᱵᱟᱵᱟ ᱫᱚ ᱵᱟᱠᱷᱟᱡ ᱪᱮᱫ, ᱩᱱᱤ ᱫᱚ ᱯᱚᱭᱥᱟᱭ ᱧᱟᱢ ᱞᱮᱛᱤᱧ ᱠᱷᱟᱡ ᱵᱟᱝ, ᱥᱟᱱᱟᱢᱮ ᱵᱷᱟᱸᱜᱟᱣ ᱪᱟᱵᱟᱭᱟ᱾ ᱩᱱᱤ ᱫᱚ ᱧᱩᱭᱟ ᱧᱩ, ᱡᱟᱦᱟᱱᱟᱜ ᱫᱚ ᱵᱟᱝ, ᱧᱩ᱾ ᱛᱮᱦᱮᱧ ᱨᱮ ᱟᱹᱜᱩ ᱠᱟᱜᱼᱟ, ᱠᱤᱨᱤᱧ ᱫᱚᱦᱚ ᱠᱟᱜᱼᱟ᱾ ᱫᱟᱸᱥᱟᱭ ᱦᱚᱸ ᱛᱤᱭᱳᱜᱚᱜ ᱠᱟᱱᱟ, ᱪᱟᱣᱞᱮ ᱠᱚᱧ ᱠᱤᱨᱤᱧ ᱟᱹᱜᱩ ᱠᱟᱜᱼᱟ᱾ ᱟᱡ ᱵᱟᱵᱟ ᱫᱚ ᱪᱮᱫ ᱠᱷᱟᱹᱞᱤ ᱩᱱᱤ ᱫᱚ ᱯᱮᱲᱟ ᱠᱚ ᱦᱮᱡ ᱞᱮᱱ ᱠᱷᱟᱡ ᱩᱱᱤ ᱫᱚ ᱪᱮᱫ ᱫᱮᱱ ᱠᱷᱚᱡ ᱵᱟᱭ ᱢᱮᱱᱟ, ᱥᱟᱱᱟᱢ ᱯᱚᱭᱥᱟ ᱵᱟᱭ ᱠᱚᱭ ᱪᱟᱵᱟ ᱟᱠᱟᱫ ᱢᱮ᱾ ᱠᱷᱟᱹᱞᱤ ᱩᱱᱤ ᱫᱚ ᱫᱮᱱ, ᱯᱮᱲᱟ ᱠᱚ ᱦᱮᱡ ᱞᱮᱱ ᱠᱷᱟᱡ ᱫᱮᱱ᱾ ᱟᱫᱚ ᱢᱟ, ᱯᱮᱲᱟ ᱠᱚ ᱦᱤᱡᱩᱜᱼᱟ, ᱪᱮᱫ ᱮᱢ ᱪᱤᱠᱟᱹᱭᱟ ᱱᱚᱝᱠᱟᱱ ᱦᱚᱲ ᱫᱚ? ᱪᱟᱣᱞᱮ ᱠᱚ ᱵᱟᱢ ᱠᱤᱨᱤᱧ ᱟᱹᱜᱩ ᱠᱟᱜ ᱠᱷᱟᱡ ᱮᱠᱫᱚᱢ ᱵᱟᱠᱷᱟᱡ ᱥᱟᱱᱟᱢᱮ ᱧᱩ ᱪᱟᱵᱟᱭᱟ᱾ ᱫᱮᱱ ᱠᱷᱚᱡ ᱫᱚ ᱮᱴᱟᱜ ᱵᱟᱭ ᱢᱮᱱᱟ᱾ ᱩᱱᱤ ᱫᱚ ᱧᱩ ᱞᱟᱹᱜᱤᱫ ᱠᱚ ᱠᱚᱭᱟ, ᱧᱩ ᱞᱟᱹᱜᱤᱫ᱾ ᱠᱚᱢ ᱤᱭᱟᱹ ᱦᱚᱲ ᱠᱟᱱᱟᱭᱮ᱾ ᱵᱟᱭ ᱢᱮᱱᱟ ᱪᱮᱫ ᱢᱮᱱᱟᱜ ᱵᱟᱹᱱᱩᱜ ᱫᱚ, ᱩᱱᱤ ᱫᱚ ᱚᱱᱟ ᱫᱚ ᱵᱟᱝ, ᱩᱱᱤ ᱫᱚ ᱫᱮᱱ ᱠᱷᱚᱡ ᱫᱚ ᱮᱴᱟᱜ ᱫᱚ ᱵᱟᱭ ᱢᱮᱱᱟ᱾ ᱩᱱᱤ ᱫᱚ ᱡᱟᱦᱟᱸ ᱞᱮᱠᱟᱛᱮ ᱧᱩ ᱧᱟᱢ ᱞᱮᱠᱷᱟᱡ᱾ ᱚᱱᱛᱮ ᱪᱟᱞᱟᱣ ᱞᱮᱱ ᱜᱮ, ᱥᱟᱭᱠᱮᱞ ᱛᱮᱧ ᱪᱟᱞᱟᱜᱼᱟ, ᱴᱷᱮᱞᱟᱣ ᱟᱹᱜᱩᱭᱟᱹᱧ᱾ ᱪᱟᱣᱞᱮ᱾ ᱯᱚᱭᱥᱟ ᱢᱟᱧ ᱦᱤᱲᱤᱧ ᱦᱚᱴᱚ ᱠᱟᱜ᱾ ᱦᱟᱯᱮ ᱚᱲᱟᱜ ᱛᱤᱧ ᱨᱩᱣᱟᱹᱲ ᱞᱮᱱ ᱜᱮ᱾ ᱪᱟᱞᱟᱣ ᱞᱮᱱ ᱯᱚᱭᱥᱟᱧ ᱟᱹᱜᱩ ᱞᱮᱜᱮ᱾ ᱪᱮᱫ ᱤᱧ ᱪᱤᱠᱟᱹᱭᱟ? ᱫᱚᱠᱟᱱ ᱛᱮ ᱥᱮᱱ ᱠᱟᱛᱮ᱾ ᱦᱟᱱᱮ ᱦᱟᱱᱰᱮ ᱢᱤᱫᱴᱮᱡ ᱜᱚᱜᱚ ᱦᱚᱲᱮ ᱛᱮᱱ ᱵᱷᱤᱸᱫᱟᱹᱲ ᱠᱟᱫᱮ ᱢᱚᱴᱚᱨ ᱥᱟᱭᱠᱮᱞ ᱛᱮ᱾ ᱦᱟᱯᱮ ᱥᱮᱧ ᱧᱮᱞ ᱟᱹᱜᱩ ᱞᱮᱠᱤᱱ ᱜᱮ ᱥᱮ ᱜᱚᱡ ᱱᱟᱭ ᱥᱮ ᱪᱤᱠᱟᱹᱭᱱᱟᱭ, ᱧᱮᱞ ᱟᱹᱜᱩ ᱞᱮ᱾ ᱪᱤᱠᱟᱹᱭᱱᱟ ᱵᱮᱱ, ᱪᱤᱠᱟᱹᱭᱱᱟ ᱵᱮᱱ, ᱪᱤᱠᱟᱹᱭᱱᱟ ᱵᱮᱱ? ᱪᱤᱠᱟᱹᱭᱱᱟ ᱵᱮᱱ? ᱪᱤᱠᱟᱹᱭᱱᱟ ᱵᱮᱱ, ᱪᱤᱠᱟᱹᱭᱱᱟ ᱵᱮᱱ? ᱪᱤᱠᱟᱹᱭᱱᱟ ᱵᱮᱱ? ᱵᱮᱨᱮᱫ ᱢᱮ᱾ ᱪᱤᱠᱟᱹᱭᱱᱟᱢ? ᱵᱟᱵᱟ ᱦᱚᱲ, ᱵᱟᱵᱟ ᱦᱚᱲ, ᱦᱟᱱᱛᱮ ᱠᱷᱚᱡ ᱜᱟᱹᱰᱤ ᱟᱹᱜᱩᱭᱮᱫ ᱟᱨ ᱤᱧ ᱫᱚ ᱚᱲᱟᱜ ᱠᱷᱚᱱ ᱦᱮᱡ ᱮᱱᱟᱹᱧ, ᱤᱧ ᱫᱚᱧ ᱦᱮᱡ ᱮᱱᱟ ᱟᱨ ᱯᱟᱭᱥᱟᱧ ᱦᱤᱲᱤᱧ ᱠᱟᱫ ᱛᱟᱦᱮᱱᱟ᱾ ᱟᱨ ᱨᱩᱣᱟᱹᱲ ᱠᱟᱱ ᱛᱟᱦᱮᱱᱟ ᱵᱚᱞᱮ᱾ ᱢᱟ ᱱᱩᱭ ᱢᱟ ᱦᱟᱱᱛᱮ ᱠᱷᱚᱡ ᱦᱮᱡ ᱜᱚᱫ ᱮᱱᱟ, ᱱᱚᱰᱮ ᱫᱷᱟᱠᱟ ᱠᱮᱫᱤᱧ᱾ ᱮ ᱯᱮᱲᱟ ᱦᱚᱲ, ᱵᱟᱡᱟᱣ ᱱᱟᱢ ᱥᱮ ᱪᱮᱫ? ᱵᱟᱢ ᱧᱮᱧᱮᱞ ᱠᱟᱱᱟ? ᱪᱤᱠᱟᱢ ᱫᱷᱟᱠᱟ ᱤᱫᱤᱭᱟ? ᱵᱟᱝ, ᱮ ᱵᱮᱴᱟ, ᱤᱧ ᱦᱚᱸ ᱜᱟᱹᱰᱤ ᱫᱚ ᱟᱹᱰᱤ ᱥᱯᱤᱰ ᱫᱚ ᱵᱟᱹᱧ ᱟᱹᱜᱩᱭᱮᱫ ᱠᱟᱱ ᱛᱟᱦᱮᱸᱫ᱾ ᱮᱠᱫᱚᱢ ᱴᱷᱤᱠ ᱜᱮ ᱱᱩᱭ ᱥᱟᱭᱤᱰ ᱛᱮ ᱪᱟᱞᱟᱜ ᱠᱟᱱ ᱛᱟᱦᱮᱸ ᱠᱟᱱᱟ᱾ ᱥᱟᱭᱤᱰ ᱛᱮ ᱪᱟᱞᱟᱜ ᱠᱟᱱ ᱛᱟᱦᱮᱱᱟ, ᱪᱤᱠᱟᱹᱭᱮᱱᱟᱭ? ᱮᱠᱫᱚᱢ ᱟᱪᱠᱟ ᱨᱮ ᱱᱚᱝᱠᱟ ᱥᱟᱭᱠᱮᱞ ᱮ ᱟᱹᱪᱩᱨ ᱠᱮᱫᱟ᱾ ᱟᱪᱠᱟ ᱨᱮ ᱥᱟᱭᱠᱮᱞ ᱮ ᱟᱹᱪᱩᱨ ᱠᱮᱫ ᱠᱷᱟᱡ ᱮᱠᱫᱚᱢ ᱤᱧ ᱫᱷᱟᱠᱟ ᱧᱟᱢ ᱠᱮᱫᱮᱭᱟ᱾ ᱟᱨᱮ ᱯᱮᱲᱟ ᱦᱚᱲ, ᱵᱟᱢ ᱧᱮᱧᱮᱞ ᱠᱟᱱᱟ ᱯᱮᱲᱟ ᱦᱚᱲ? ᱜᱟᱹᱰᱤ ᱟᱹᱪᱩᱨᱮᱫ ᱫᱚ᱾ ᱵᱟᱢ ᱧᱮᱧᱮᱞ ᱠᱟᱱᱟ ᱥᱟᱭᱠᱮᱞ ᱤᱧ ᱟᱹᱪᱩᱨᱮᱫ ᱫᱚ? ᱱᱚᱜᱼᱚ ᱱᱚᱰᱮ ᱵᱟᱡᱟᱣ ᱱᱟ᱾ ᱱᱚᱜᱼᱚ ᱵᱟᱡᱟᱣ ᱱᱟ᱾ ᱟᱞᱚᱢ ᱜᱚᱡ ᱤᱧᱟ ᱯᱮᱲᱟ ᱦᱚᱲ᱾ ᱦᱟᱯᱮ, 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 ᱦᱟᱯᱮ᱾ ᱚᱸᱰᱮ ᱱᱟᱥᱮᱭᱟᱜ ᱵᱟᱡᱟᱣ ᱱᱟ᱾ ᱦᱮᱸ? ᱵᱟᱝ, ᱟᱫᱚ ᱴᱷᱤᱠ ᱜᱮ ᱥᱟᱭᱤᱰ ᱛᱮᱢ ᱪᱟᱞᱟᱜ ᱠᱟᱱ ᱛᱟᱦᱮᱸ ᱠᱟᱱᱟ ᱯᱮᱲᱟ᱾ ᱟᱫᱚ ᱥᱟᱭᱤᱰ ᱛᱮᱢ ᱪᱟᱞᱟᱜ ᱠᱟᱱᱟ, ᱪᱤᱠᱟ ᱞᱟᱹᱜᱤᱫ ᱟᱪᱠᱟ ᱫᱚ ᱥᱟᱭᱠᱮᱞ ᱱᱚᱛᱮᱢ ᱟᱹᱪᱩᱨ ᱠᱮᱫᱟ? ᱦᱮᱸ? ᱚᱲᱟᱜ ᱛᱮᱧ ᱨᱩᱣᱟᱹᱲ ᱠᱟᱱ ᱛᱟᱦᱮᱱᱟ, ᱯᱟᱭᱥᱟᱧ ᱦᱤᱲᱤᱧ ᱦᱚᱴᱚ ᱠᱟᱫᱟ᱾ ᱟᱫᱚᱧ ᱢᱮᱱ ᱠᱮᱫᱟ, ᱵᱚᱞᱮ ᱯᱟᱭᱥᱟᱧ ᱦᱤᱲᱤᱧ ᱠᱮᱫᱟ, ᱨᱩᱣᱟᱹᱲᱟᱹᱧ ᱚᱲᱟᱜ ᱛᱮ᱾ ᱟᱹᱪᱩᱨᱮᱫ ᱛᱟᱦᱮᱱᱟ, ᱤᱱᱟᱹ ᱚᱠᱛᱮ ᱨᱮᱜᱮ ᱟᱢᱮᱢ ᱦᱮᱡ ᱮᱱᱟ᱾ ᱟᱢ ᱫᱚ ᱦᱟᱱᱛᱮ ᱠᱷᱚᱱ ᱟᱹᱜᱩᱭᱮᱫᱟ, ᱵᱟᱢ ᱧᱮᱧᱮᱞ ᱠᱟᱱᱟ? ᱧᱮᱧᱮᱞ ᱜᱮ, ᱤᱧ ᱢᱟ ᱧᱮᱞᱮᱫ ᱢᱮ ᱛᱟᱦᱮᱱ ᱜᱮ, ᱥᱟᱭᱤᱰ ᱛᱮᱢ ᱪᱟᱞᱟᱜ ᱠᱟᱱ ᱛᱟᱦᱮᱸ ᱠᱟᱱᱟ, ᱚᱱᱟᱛᱮ ᱤᱧ ᱱᱚᱝᱠᱟ ᱨᱮ ᱜᱟᱹᱰᱤᱧ ᱤᱫᱤᱭᱮᱫ ᱠᱟᱱᱟ᱾ ᱟᱫᱚ ᱟᱢ ᱥᱟᱭᱤᱰ ᱛᱮᱢ ᱪᱟᱞᱟᱜ ᱠᱟᱱ ᱛᱟᱦᱮᱱᱟ, ᱟᱪᱠᱟ ᱨᱮ ᱥᱟᱭᱠᱮᱞᱮᱢ ᱜᱟᱸᱰᱮ ᱜᱚᱫ ᱠᱮᱫᱟ, ᱟᱫᱚᱧ ᱪᱤᱠᱟᱹᱭᱟ? ᱮᱱᱦᱚᱸ ᱜᱟᱹᱰᱤ ᱟᱥᱛᱮ ᱨᱤᱧ ᱪᱟᱹᱞᱩ ᱟᱠᱟᱫ ᱛᱟᱦᱮᱸ ᱠᱟᱱᱟ᱾ ᱥᱯᱤᱰ ᱨᱮ ᱛᱟᱦᱮᱱ ᱠᱷᱟᱡ ᱵᱟᱝ, ᱥᱟᱭᱠᱮᱞ ᱦᱚᱸ ᱪᱟᱵᱟ, ᱟᱢ ᱦᱚᱸ ᱪᱟᱵᱟ, ᱤᱧ ᱦᱚᱸ ᱪᱟᱵᱟ᱾ ᱢᱤᱫᱴᱮᱱ ᱫᱚ ᱱᱤᱭᱟᱹ ᱤᱭᱟᱹ ᱛᱮᱞᱟᱝ ᱵᱟᱧᱪᱟᱣᱱᱟ, ᱤᱧ ᱜᱟᱹᱰᱤ ᱥᱚᱞᱳ ᱜᱤᱧ ᱟᱹᱜᱩᱭᱮᱫ ᱠᱟᱱ ᱛᱟᱦᱮᱸ ᱠᱟᱱᱟ, ᱥᱚᱞᱳ ᱜᱤᱧ ᱟᱹᱜᱩᱭᱮᱫ ᱠᱟᱱ ᱛᱟᱦᱮᱸ ᱠᱟᱱᱟ᱾ ᱚᱱᱟᱛᱮ ᱟᱢ ᱦᱚᱸᱢ ᱵᱟᱧᱪᱟᱣᱱᱟ, ᱤᱧ ᱦᱚᱸᱧ ᱵᱟᱧᱪᱟᱣᱱᱟ, ᱵᱟᱠᱷᱟᱡ ᱛᱮᱦᱮᱧ ᱫᱚᱞᱟᱝ ᱜᱚᱡ ᱠᱚᱜᱼᱟ, ᱵᱟᱝ ᱫᱚ ᱟᱢᱮᱢ ᱜᱚᱡ ᱠᱚᱜᱼᱟ, ᱵᱟᱝ ᱫᱚ ᱤᱧᱤᱧ ᱜᱚᱡ ᱠᱚᱜᱼᱟ᱾ ᱱᱤᱭᱟᱹ ᱠᱟᱱ ᱜᱮᱭᱟ ᱥᱟᱭᱠᱮᱞ, ᱜᱟᱹᱰᱤ ᱪᱟᱹᱞᱩ ᱨᱮᱭᱟᱜ ᱯᱷᱟᱭᱫᱟ ᱫᱚ᱾ ᱥᱚᱞᱳᱢ ᱤᱫᱤ ᱠᱷᱟᱡ ᱡᱟᱦᱟᱸ ᱞᱮᱠᱟ ᱜᱷᱚᱴᱚᱱᱟ ᱨᱮᱢ ᱯᱟᱲᱟᱜᱼᱟ, ᱟᱢ ᱵᱟᱧᱪᱟᱜ ᱜᱮᱭᱟ᱾ ᱟᱨ ᱥᱯᱤᱰ ᱨᱮ ᱛᱟᱦᱮᱱ ᱠᱷᱟᱡ ᱮᱠ ᱫᱚ ᱟᱢᱮᱢ ᱜᱚᱡ ᱠᱚᱜᱼᱟ, ᱮᱠ ᱫᱚ ᱤᱧᱤᱧ ᱜᱚᱡ ᱠᱚᱜᱼᱟ᱾ ᱵᱟᱹᱵᱩ ᱠᱚᱲᱟ᱾ ᱯᱮᱲᱟ ᱦᱚᱲ ᱥᱟᱹᱨᱤᱜᱮ ᱛᱤᱦᱤᱧ ᱵᱟᱧᱪᱟᱣ ᱞᱟᱹᱜᱤᱫ ᱠᱷᱟᱡ ᱜᱚᱡ ᱠᱚᱜᱼᱟ᱾ ᱱᱤᱭᱟᱹ ᱤᱭᱟᱹᱛᱮᱢ ᱵᱟᱧᱪᱟᱣᱱᱟ, ᱤᱧ ᱦᱚᱸ ᱜᱟᱹᱰᱤ ᱥᱚᱞᱳ ᱜᱤᱧ ᱟᱹᱜᱩᱭᱮᱫ ᱠᱟᱱ ᱛᱟᱦᱮᱸᱫ᱾ ᱡᱩᱫᱤ ᱥᱯᱤᱰ ᱤᱧ ᱟᱹᱜᱩ ᱞᱮᱠᱷᱟᱡ, ᱩᱱᱟᱹᱜ ᱥᱯᱤᱰ ᱤᱧ ᱪᱤᱠᱟ ᱠᱮᱭᱟ? ᱮᱱᱦᱚᱸ ᱵᱨᱮᱠ ᱵᱨᱮᱠ ᱛᱮ ᱱᱟᱥᱮᱭᱟᱜ ᱤᱧ ᱛᱤᱭᱟᱹᱜ ᱠᱮᱫ ᱛᱟᱢ ᱜᱮᱭᱟ ᱥᱟᱭᱠᱮᱞ, ᱟᱨ ᱟᱢ ᱦᱚᱸ ᱚᱱᱮ ᱚᱸᱰᱮ ᱡᱟᱸᱜᱟ ᱨᱮ ᱱᱟᱥᱮᱢ ᱵᱟᱡᱟᱣ ᱮᱱᱟ᱾ ᱟᱨ ᱥᱯᱤᱰ ᱨᱤᱧ ᱛᱟᱦᱮᱱ ᱠᱷᱟᱡ ᱵᱟᱝ, ᱥᱟᱭᱠᱮᱞ ᱦᱚᱸ ᱚᱴᱟᱝ, ᱟᱢ ᱦᱚᱸ ᱚᱴᱟᱝ, ᱟᱨ ᱤᱧ ᱦᱚᱸ ᱚᱠᱟ ᱥᱮᱫ ᱪᱚᱧ ᱚᱴᱟᱝ ᱠᱚᱜᱼᱟ᱾ ᱮᱠᱫᱚᱢ ᱵᱟᱱᱟ ᱦᱚᱲ ᱞᱟᱝ ᱚᱴᱟᱝ ᱠᱚᱜᱼᱟ᱾ ᱱᱚᱣᱟ ᱫᱚ ᱟᱹᱰᱤ ᱩᱦᱩᱞ ᱠᱷᱚᱡ ᱞᱟᱝ ᱵᱟᱧᱪᱟᱣᱱᱟ᱾ ᱯᱮᱲᱟ ᱦᱚᱲ, ᱟᱢᱟᱜ ᱜᱟᱹᱞᱛᱤ ᱦᱚᱸ ᱵᱟᱝ ᱠᱟᱱᱟ, ᱟᱨ ᱠᱷᱟᱡ ᱤᱧᱟᱹᱜ ᱜᱟᱹᱞᱛᱤ ᱦᱚᱸ ᱵᱟᱝ ᱠᱟᱱᱟ᱾ ᱵᱚᱞᱮ, ᱦᱟᱯᱮ, ᱜᱟᱹᱰᱤᱧ ᱧᱮᱞ ᱞᱮᱜᱮ᱾ ᱱᱚᱜᱼᱚ ᱱᱚᱰᱮ ᱢᱳᱵᱟᱭᱤᱞ ᱠᱚ ᱤᱭᱟᱹ᱾ ᱟᱹᱰᱤ ᱢᱩᱥᱠᱤᱞ ᱨᱮ᱾ ᱱᱚᱣᱟ ᱦᱮᱞᱢᱮᱴ ᱤᱧ ᱦᱚᱨᱚᱜ ᱠᱟᱜ ᱛᱟᱦᱮᱱ ᱛᱮ ᱵᱚᱦᱚᱜ ᱵᱟᱧᱪᱟᱣ ᱮᱱ ᱛᱤᱧᱟ᱾ ᱦᱮᱞᱢᱮᱴ ᱤᱧ ᱦᱚᱨᱚᱜ ᱠᱟᱫᱟ, ᱚᱱᱟᱛᱮ ᱵᱚᱦᱚᱜ ᱵᱟᱧᱪᱟᱣ ᱮᱱᱟ᱾ ᱧᱮᱞ ᱠᱮᱫᱟᱢ ᱵᱟᱹᱵᱩ ᱠᱚᱲᱟ, ᱤᱧ ᱜᱟᱹᱰᱤ ᱥᱚᱞᱚᱧ ᱟᱹᱜᱩᱭᱮᱫ ᱠᱟᱱ ᱛᱟᱦᱮᱸ ᱠᱟᱱᱟ, ᱚᱱᱟᱛᱮ ᱱᱩᱭ ᱜᱚᱜᱚ ᱦᱚᱸᱭ ᱵᱟᱧᱪᱟᱣ ᱮᱱᱟ ᱟᱨ ᱤᱧ ᱦᱚᱸᱧ ᱵᱟᱧᱪᱟᱣ ᱮᱱᱟ᱾ ᱟᱨ ᱦᱮᱞᱢᱮᱴ ᱤᱧ ᱦᱚᱨᱚᱜ ᱠᱟᱜ ᱛᱟᱦᱮᱸ ᱠᱟᱱᱟ, ᱵᱚᱦᱚᱜ ᱤᱧ ᱵᱟᱧᱪᱟᱣ ᱮᱱᱟ᱾ ᱚᱱᱟᱛᱮ ᱜᱟᱹᱰᱤ ᱫᱚ ᱥᱯᱤᱰ ᱨᱮ ᱪᱟᱹᱞᱩ ᱫᱚ ᱵᱟᱝ ᱴᱷᱤᱠᱟ᱾ ᱟᱢ ᱢᱟ ᱴᱷᱤᱠ ᱜᱮ ᱦᱚᱲᱮ ᱪᱟᱞᱟᱜ ᱠᱟᱱᱟ, ᱚᱠᱚᱭ ᱪᱚ ᱵᱩᱞ ᱦᱚᱲᱮ ᱪᱟᱞᱟᱜ ᱠᱟᱱᱟ, ᱴᱷᱤᱠ ᱜᱮ ᱥᱟᱭᱤᱰ ᱛᱮ ᱪᱟᱞᱟᱜ ᱠᱟᱱᱟ, ᱟᱪᱠᱟ ᱨᱮ ᱱᱚᱛᱮ ᱱᱚᱜᱼᱚ ᱱᱚᱝᱠᱟ ᱠᱚ ᱛᱟᱲᱟᱢᱟ ᱵᱩᱞ ᱦᱚᱲ, ᱱᱚᱝᱠᱟ, ᱱᱚᱝᱠᱟ, ᱱᱚᱝᱠᱟ᱾ ᱴᱷᱤᱠ ᱜᱮ ᱥᱟᱭᱤᱰ ᱛᱮ ᱪᱟᱞᱟᱜ ᱠᱟᱱᱟ, ᱟᱪᱠᱟ ᱨᱮ ᱱᱚᱛᱮ ᱞᱮᱱᱠᱷᱟᱱ ᱚᱠᱟ ᱞᱮᱠᱟᱭᱟᱢ ᱜᱟᱹᱰᱤ? ᱥᱟᱹᱨᱤᱜᱮ ᱯᱮᱲᱟ ᱦᱚᱲ, ᱛᱮᱦᱮᱧ ᱜᱟᱹᱰᱤ ᱥᱚᱞᱚᱧ ᱪᱟᱹᱞᱩ ᱠᱮᱫ ᱛᱮ ᱟᱢᱟᱜ ᱡᱤᱣᱤ ᱵᱟᱧᱪᱟᱣ ᱮᱱᱟ ᱟᱨ ᱤᱧᱟᱹᱜ ᱡᱤᱣᱤ ᱦᱚᱸ ᱵᱟᱧᱪᱟᱣ ᱮᱱᱟ᱾ ᱟᱨ ᱵᱟᱝᱠᱷᱟᱱ ᱜᱟᱹᱰᱤ ᱦᱚᱸ ᱵᱟᱹᱲᱤᱡ ᱠᱚᱜᱼᱟ, ᱥᱟᱭᱠᱮᱞ ᱦᱚᱸ ᱵᱟᱹᱲᱤᱡ ᱠᱚᱜᱼᱟ, ᱟᱨ ᱟᱞᱟᱝᱟᱜ ᱡᱤᱣᱤ ᱦᱚᱸ ᱵᱟᱹᱲᱤᱡ ᱠᱚᱜᱼᱟ᱾ ᱦᱮᱸ ᱯᱮᱲᱟ ᱦᱚᱲ, ᱛᱮᱦᱮᱧ ᱫᱚ ᱤᱧ ᱫᱚᱧ ᱪᱟᱵᱟ ᱠᱚᱜ᱾ ᱚᱱᱟ ᱤᱭᱟᱹᱛᱮ ᱜᱟᱹᱰᱤ ᱫᱚ ᱜᱟᱹᱰᱤ ᱠᱟᱱᱟ᱾ ᱜᱟᱹᱰᱤ ᱫᱚ ᱜᱟᱹᱰᱤ ᱠᱟᱱᱟ, ᱜᱟᱹᱰᱤ ᱫᱚ ᱵᱟᱭ ᱧᱮᱞ ᱴᱷᱤᱠ ᱢᱮᱭᱟ᱾ ᱟᱫᱚ ᱚᱱᱟ ᱤᱭᱟᱹᱛᱮ ᱵᱟᱹᱵᱩ ᱠᱚᱲᱟ, ᱱᱚᱜᱼᱚᱭ ᱱᱤᱛᱚᱜ ᱱᱚᱜᱼᱚᱭ ᱫᱟᱸᱥᱟᱭ ᱢᱮᱞᱟ ᱛᱤᱭᱟᱹᱜ ᱮᱱᱟ, ᱫᱟᱸᱥᱟᱭ ᱢᱮᱞᱟ ᱛᱤᱭᱟᱹᱜ ᱮᱱᱟ, ᱢᱮᱞᱟ ᱧᱮᱞ ᱯᱮ ᱪᱟᱞᱟᱜᱼᱟ, ᱮᱠᱫᱚᱢ ᱟᱯᱱᱟᱨ ᱥᱟᱭᱤᱰ ᱛᱮᱜᱮ ᱪᱟᱞᱟᱜ ᱦᱩᱭᱩᱜᱼᱟ᱾ ᱟᱨ ᱵᱟᱝᱠᱷᱟᱡ ᱦᱟᱺᱰᱤ ᱠᱚ ᱧᱩ ᱠᱟᱜᱼᱟ ᱠᱚ, ᱫᱮ ᱢᱟᱹᱨᱤ ᱠᱚ ᱪᱟᱞᱟᱣᱟ ᱜᱟᱹᱰᱤ᱾ ᱮᱠᱫᱚᱢ ᱥᱟᱭᱤᱰ ᱛᱮ ᱪᱟᱞᱟᱜ ᱢᱮ, ᱢᱮᱞᱟ ᱧᱮᱞᱮᱢ ᱪᱟᱞᱟᱜ ᱠᱷᱟᱡ ᱥᱟᱭᱤᱰ ᱛᱮ ᱟᱢᱟᱜ ᱦᱚᱨ ᱛᱮ ᱪᱟᱞᱟᱜ ᱢᱮ, ᱟᱞᱚᱢ ᱦᱩᱞᱩᱠ ᱵᱩᱞᱩᱠ ᱵᱟᱲᱟᱭᱟ᱾ ᱟᱨ ᱵᱟᱝᱠᱷᱟᱱ ᱦᱟᱺᱰᱤ ᱠᱚ ᱧᱩ ᱠᱟᱜᱼᱟ, ᱫᱮ ᱢᱟᱹᱨᱤᱭᱟᱹ ᱠᱚ ᱥᱯᱤᱰᱟ ᱠᱚᱲᱟ ᱦᱚᱸ, ᱫᱮ ᱢᱟᱹᱨᱤᱭᱟᱹ ᱥᱯᱤᱰ᱾ ᱟᱫᱚ ᱚᱱᱟ ᱤᱭᱟᱹᱛᱮ ᱵᱟᱨᱭᱟ ᱢᱤᱫᱴᱮᱱ ᱪᱤᱪᱤᱫ ᱤᱧ ᱧᱟᱢ ᱠᱮᱫᱟ᱾ ᱜᱟᱹᱰᱤ ᱵᱚᱱ ᱪᱟᱹᱞᱩᱭ ᱠᱷᱟᱱ ᱥᱚᱞᱚ, ᱮᱠᱫᱚᱢ ᱥᱚᱞᱚ ᱵᱚᱱ ᱪᱟᱹᱞᱩᱭᱟ᱾ ᱟᱨ ᱦᱟᱺᱰᱤ ᱧᱩ ᱠᱟᱛᱮ ᱜᱟᱹᱰᱤ ᱟᱞᱚᱯᱮ ᱪᱟᱞᱟᱣ ᱛᱟᱵᱚᱱᱟ᱾ ᱟᱨ ᱵᱟᱝᱠᱷᱟᱡ ᱚᱱᱟ ᱤᱭᱟᱹᱛᱮ ᱢᱮᱞᱟ ᱨᱮ ᱪᱮᱫ ᱠᱚ ᱟᱸᱡᱚᱢ? ᱦᱚᱲ ᱚᱱᱟ ᱫᱚ ᱟᱢ ᱫᱚᱢ ᱢᱮᱱᱫᱟ᱾ ᱧᱮᱞᱟᱢ ᱦᱟᱸᱜ ᱱᱤᱛᱚᱜ ᱫᱟᱸᱥᱟᱭ ᱨᱮ ᱧᱮᱞ ᱠᱚᱢ᱾ ᱧᱮᱞ ᱢᱮ, ᱫᱟᱸᱥᱟᱭ ᱚᱠᱛᱮ ᱨᱮ, ᱫᱟᱸᱥᱟᱭ ᱢᱮᱞᱟ ᱯᱟᱨᱚᱢᱚᱜᱼᱟ, ᱪᱮᱫ ᱠᱚ ᱠᱟᱛᱷᱟ ᱟᱸᱡᱚᱢᱚᱜᱼᱟ? ᱫᱟᱸᱥᱟᱭ ᱢᱮᱞᱟ ᱯᱟᱨᱚᱢ ᱞᱮᱱᱠᱷᱟᱱ ᱟᱸᱡᱚᱢᱚᱜᱼᱟ, ᱦᱟᱸᱰᱮ ᱜᱟᱹᱰᱤ ᱛᱮ ᱦᱚᱲ ᱠᱚ ᱫᱷᱟᱠᱟ ᱠᱟᱛᱮ ᱠᱚ ᱜᱚᱡ ᱮᱱᱟ, ᱦᱟᱸᱰᱮ ᱧᱩ ᱵᱩᱞ ᱠᱟᱛᱮ ᱦᱟᱸᱰᱮ ᱜᱟᱹᱰᱤ ᱚᱠᱟ ᱥᱮᱫ ᱪᱚᱠᱚ ᱤᱫᱤ ᱠᱮᱫᱟ, ᱚᱱᱟ ᱠᱟᱛᱷᱟ, ᱦᱟᱸᱰᱮ ᱠᱩᱢᱵᱽᱲᱩᱭᱮᱱᱟ ᱜᱟᱹᱰᱤ, ᱱᱚᱣᱟ ᱠᱟᱛᱷᱟ᱾ ᱤᱱᱟᱹ ᱠᱟᱛᱮ ᱟᱸᱡᱚᱢᱚᱜᱼᱟ, ᱦᱟᱸᱰᱮ ᱦᱚᱲ ᱠᱚ ᱜᱚᱡ ᱠᱮᱫᱮᱭᱟ, ᱦᱟᱸᱰᱮ ᱠᱩᱲᱤ ᱠᱚᱲᱟ ᱠᱚ ᱜᱚᱡ ᱜᱚᱡ ᱮᱱᱟ᱾ ᱟᱨᱦᱚᱸ ᱟᱸᱡᱚᱢᱚᱜᱼᱟ ᱦᱟᱸᱰᱮ ᱵᱟᱹᱦᱩ ᱠᱩᱲᱤ ᱚᱠᱚᱭ ᱠᱚᱲᱟ ᱥᱟᱞᱟᱜ ᱪᱚᱭ ᱟᱺᱜᱤᱨ ᱮᱱᱟ, ᱥᱮ ᱪᱮᱫ ᱪᱚ ᱟᱭᱢᱟ ᱢᱮᱞᱟ ᱯᱟᱨᱚᱢ ᱞᱮᱱ ᱠᱷᱟᱡ ᱫᱚ ᱪᱮᱫ ᱠᱚᱪᱚ ᱱᱚᱣᱟ ᱠᱚ ᱜᱷᱚᱴᱚᱱᱟᱢ ᱟᱸᱡᱚᱢᱟ᱾ ᱰᱷᱮᱨ ᱠᱟᱭᱛᱮ ᱜᱟᱹᱰᱤ ᱮᱠᱥᱤᱰᱮᱱᱴ ᱮᱱᱟ, ᱜᱟᱹᱰᱤ ᱠᱩᱢᱵᱽᱲᱩᱭᱮᱱᱟ ᱧᱩ ᱠᱷᱟᱹᱛᱤᱨ ᱛᱮ᱾ ᱟᱫᱚ ᱱᱚᱣᱟ ᱠᱚ ᱵᱚᱱ ᱪᱮᱫᱟ, ᱜᱟᱹᱰᱤ ᱫᱚ ᱥᱚᱞᱚ ᱪᱟᱹᱞᱩ ᱦᱩᱭᱩᱜᱼᱟ᱾ ᱥᱚᱞᱚᱢ ᱪᱟᱹᱞᱩᱭ ᱠᱷᱟᱡ ᱫᱚ ᱡᱟᱦᱟᱸ ᱨᱮ ᱮᱠᱥᱤᱰᱮᱱᱴ ᱦᱩᱭᱩᱜ ᱨᱮᱦᱚᱸᱢ ᱵᱟᱧᱪᱟᱜ ᱜᱮᱭᱟ᱾ ᱟᱹᱰᱤ ᱢᱩᱥᱠᱤᱞ ᱠᱷᱚᱡ ᱤᱧ ᱵᱟᱧᱪᱟᱣᱮᱱᱟ᱾ ᱤᱧ ᱦᱚᱸᱧ ᱵᱟᱧᱪᱟᱣᱱᱟ ᱛᱷᱚ, ᱤᱧ ᱦᱚᱸᱧ ᱵᱟᱧᱪᱟᱣᱱᱟ, ᱵᱟᱱᱟ ᱦᱚᱲ ᱞᱟᱝ ᱵᱟᱧᱪᱟᱣ᱾ ᱟᱹᱰᱤ ᱟᱸᱴ ᱦᱟᱹᱥᱩᱭᱮᱫᱤᱧᱟ ᱯᱮᱲᱟ ᱦᱚᱲ, ᱚᱱᱟ ᱛᱮᱧ ᱵᱟᱡᱟᱣ ᱠᱟᱱᱟ ᱛᱷᱚᱲᱟ ᱜᱟᱱ᱾ ᱮ ᱯᱮᱲᱟ ᱦᱚᱲ, ᱛᱷᱚᱲᱟ ᱜᱟᱱ ᱯᱚᱭᱥᱟ ᱤᱢᱟᱹᱧ ᱢᱮ᱾ ᱟᱪᱪᱷᱟ, ᱟᱪᱪᱷᱟ, ᱯᱚᱭᱥᱟᱧ ᱮᱢᱟᱢᱟ, ᱯᱚᱭᱥᱟᱧ ᱮᱢᱟᱢᱟ ᱨᱟᱱ ᱚᱪᱚᱜ ᱞᱮᱠᱟ᱾ ᱴᱷᱤᱠ ᱜᱮᱭᱟ, ᱢᱟ, ᱢᱟ, ᱵᱮᱨᱮᱫ ᱢᱟ᱾ ᱟᱨᱮ, ᱚᱲᱟᱜ ᱨᱮ ᱜᱤᱫᱽᱨᱟᱹ ᱠᱚ ᱢᱮᱱᱟᱜ ᱠᱚᱛᱤᱧᱟ, ᱛᱤᱱᱟᱹᱜ ᱪᱚᱠᱚ᱾ ᱟᱨ ᱤᱧ ᱨᱮᱱ ᱦᱚᱸ ᱛᱷᱚᱨ ᱢᱮᱱᱟᱜ ᱠᱚᱣᱟ᱾ ᱟᱨᱮ ᱯᱮᱲᱟ ᱦᱚᱲ᱾ ᱛᱤᱱᱟᱹᱜ ᱜᱤᱫᱽᱨᱟᱹ ᱢᱮᱱᱟᱜ ᱠᱚᱛᱟᱢᱟ? ᱢᱮᱱᱟᱜ ᱠᱚᱣᱟ᱾ ᱛᱤᱱᱟᱹᱜ? ᱯᱮᱭᱟ ᱯᱩᱱᱭᱟ ᱦᱮᱱᱟᱜ ᱠᱚᱣᱟ᱾ ᱯᱮᱭᱟ ᱯᱩᱱᱭᱟ, ᱥᱟᱛᱴᱤ? ᱦᱮᱸ᱾ ᱥᱟᱛᱴᱤ? ᱥᱟᱛᱴᱤ ᱫᱚ ᱵᱟᱝ ᱯᱮᱲᱟ ᱦᱚᱲ᱾ ᱟᱢ ᱢᱮᱱᱫᱟ ᱯᱮᱭᱟ ᱯᱩᱱᱭᱟ᱾ ᱛᱤᱱᱟᱹᱜ ᱟᱫᱚ? ᱦᱮᱱᱟᱜ ᱠᱚᱣᱟ ᱯᱩᱱᱭᱟ᱾ ᱯᱩᱱᱭᱟ? ᱦᱮᱸ᱾ ᱯᱩᱱᱭᱟ, ᱛᱷᱚᱲᱟ ᱜᱟᱱᱮᱢ ᱰᱷᱮᱨ ᱧᱚᱜ ᱱᱟ ᱯᱮᱲᱟ ᱦᱚᱲ, ᱤᱧ ᱫᱚ ᱯᱮᱭᱟ ᱢᱮᱱᱟᱜ ᱛᱤᱧᱟ᱾ ᱛᱷᱚᱲᱟ ᱜᱟᱱ ᱟᱢ ᱫᱚᱢ ᱰᱷᱮᱨ ᱧᱚᱜ ᱱᱟ᱾ ᱟᱨᱮ, ᱟᱨᱮ, ᱛᱤᱦᱤᱧ ᱫᱚ ᱢᱟᱥᱮ, ᱛᱤᱦᱤᱧ ᱫᱚ ᱜᱚᱡ ᱞᱮᱱᱠᱷᱟᱱᱤᱧ, ᱦᱟᱨᱮ, ᱦᱟᱨᱮ, ᱤᱧ ᱨᱮᱱ ᱜᱤᱫᱽᱨᱟᱹ ᱫᱚᱠᱚ ᱪᱮᱫ ᱞᱮᱠᱟ ᱠᱚ ᱛᱟᱦᱮᱸ ᱠᱚᱜᱼᱟ? ᱦᱟᱨᱮ ᱠᱚ ᱨᱟᱜ ᱵᱟᱲᱟ ᱠᱤᱛᱤᱧᱟ, ᱦᱟᱨᱮ, ᱦᱟᱭ, ᱦᱟᱨᱮ, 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 ᱦᱟᱨᱮ᱾ ᱟᱨ ᱤᱧ ᱦᱚᱸ ᱛᱷᱚᱨ, ᱤᱧ ᱨᱮᱱ ᱦᱚᱸ ᱛᱷᱚᱨ ᱠᱚ ᱨᱟᱜ ᱵᱟᱲᱟ ᱠᱮᱭᱟ᱾ ᱤᱧ ᱨᱮᱱ ᱦᱚᱸᱠᱚ ᱨᱟᱜ ᱵᱟᱲᱟ ᱠᱮᱭᱟ᱾ ᱤᱧ ᱜᱚᱡ ᱞᱮᱱᱠᱷᱟᱱ ᱪᱮᱫ ᱵᱟᱠᱚ ᱨᱟᱜ ᱵᱟᱲᱟ ᱠᱮᱭᱟ? ᱮᱠᱫᱚᱢ ᱛᱤᱱᱟᱹᱜ ᱪᱚᱠᱚ ᱨᱟᱜ ᱠᱮᱭᱟ, ᱦᱟᱭ ᱨᱮ, ᱦᱟᱭ ᱨᱮ, ᱦᱟᱭ᱾ ᱴᱷᱤᱠ ᱜᱮᱭᱟ, ᱫᱮᱞᱟ, ᱢᱟ, ᱢᱟ, ᱵᱮᱨᱮᱫ ᱢᱮ᱾ ᱥᱟᱭᱠᱮᱞ, ᱢᱟ, ᱵᱟᱹᱵᱩ ᱠᱚᱲᱟ, ᱚᱱᱟ ᱥᱟᱭᱠᱮᱞ ᱵᱮᱨᱮᱫ ᱠᱟᱛᱟᱭ ᱢᱮᱥᱮ᱾ ᱤᱧᱟᱹᱜ ᱜᱟᱹᱰᱤ ᱦᱚᱸ ᱵᱟᱹᱲᱤᱡ ᱮᱱᱟ ᱥᱮ ᱪᱤᱠᱟᱹᱭᱮᱱᱟ? ᱜᱟᱹᱰᱤ ᱵᱟᱹᱲᱤᱡ ᱮᱱ ᱛᱤᱧᱟ ᱥᱮ ᱪᱮᱫ? ᱦᱟᱯᱮ᱾ ᱤᱧ ᱫᱚ ᱥᱟᱭᱠᱮᱞ ᱵᱟᱹᱧ ᱤᱫᱤ ᱫᱟᱲᱮᱭᱟᱜᱼᱟ᱾ ᱮ ᱵᱟᱹᱵᱩ ᱠᱚᱲᱟ, ᱤᱫᱤ ᱠᱟᱛᱟᱭ ᱢᱮ ᱥᱟᱭᱠᱮᱞ, ᱦᱳᱭ᱾ ᱦᱮᱸ, ᱴᱷᱤᱠ ᱜᱮᱭᱟ᱾ ᱦᱮᱸ, ᱦᱟᱯᱮ, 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 ᱱᱚᱰᱮ, ᱱᱚᱰᱮ ᱥᱟᱴᱷᱟᱣ ᱠᱟᱱᱟ᱾ ᱚᱱᱛᱮ ᱚᱨ ᱧᱚᱜ ᱢᱮ ᱵᱟᱹᱵᱩ ᱠᱚᱲᱟ᱾ ᱦᱮᱸ, ᱦᱮᱸ᱾ ᱢᱟ, ᱱᱩᱭ ᱢᱟᱹᱭ, ᱢᱟᱥᱮ, ᱤᱧᱟᱹᱜ ᱪᱟᱹᱭᱱᱤ ᱨᱮ ᱫᱮᱡ ᱠᱟᱛᱮ ᱪᱮᱫ ᱞᱮᱠᱟᱭ ᱡᱷᱚᱞᱮ ᱡᱚᱜ ᱥᱟᱯᱷᱟᱭᱮᱫᱟ? ᱦᱮᱸ? ᱟᱡ ᱫᱚ ᱠᱟᱹᱢᱤᱭᱮ ᱠᱩᱞ ᱠᱟᱫᱮ, ᱟᱡ ᱢᱟ ᱪᱟᱹᱭᱱᱤ ᱢᱟ ᱵᱟᱭ ᱵᱮᱱᱟᱣ ᱦᱚᱪᱚᱣᱟ᱾ ᱪᱟᱞᱟᱜ ᱦᱚᱪᱚᱣᱟᱹᱧ ᱦᱟᱯᱳᱭ᱾ ᱮᱠᱫᱚᱢ ᱪᱟᱹᱭᱱᱤ ᱠᱷᱚᱡ ᱥᱮᱱ ᱠᱟᱛᱮ ᱤᱧ ᱛᱮ ᱦᱟᱸᱜ ᱤᱧ ᱞᱮᱵᱮᱫ ᱧᱩᱨᱩᱭᱮᱫᱮ ᱠᱟᱱᱟ ᱚᱱᱟ ᱪᱟᱹᱭᱱᱤ ᱠᱷᱚᱡ ᱱᱟᱦᱟᱜ ᱵᱟᱭ ᱵᱟᱲᱟᱭ᱾ ᱟᱢ ᱫᱚ ᱢᱟᱥᱮ, ᱢᱟᱥᱮ, ᱱᱚᱣᱟ, ᱱᱚᱣᱟ, ᱢᱟᱥᱮ, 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 ᱴᱷᱮᱞᱟᱣ ᱵᱷᱤᱸᱫᱟᱹᱲ ᱜᱚᱜ ᱠᱟᱱ ᱛᱤᱧ ᱫᱚ᱾ ᱢᱟᱥᱮ, ᱵᱤᱨᱤᱫ ᱛᱮ, ᱵᱤᱨᱤᱫ ᱛᱮ, ᱢᱟᱥᱮ᱾ ᱟᱢ ᱫᱚ ᱟᱢᱟ ᱥᱮᱴᱷᱟᱣ ᱠᱟᱜ ᱛᱤᱧ ᱫᱚ᱾ ᱟᱢᱟ ᱠᱷᱚᱱ ᱠᱟᱱᱟ᱾ ᱪᱟᱹᱭᱱᱤ ᱨᱮᱜᱮ ᱵᱟᱝ ᱜᱚᱡ ᱠᱟᱜ ᱢᱮ᱾ ᱞᱮᱵᱮᱫᱚᱜ ᱨᱮᱭᱟᱜ ᱫᱟᱣ ᱜᱮ ᱵᱟᱹᱧ ᱧᱟᱢᱮᱫ ᱠᱟᱱ ᱫᱚ᱾ ᱚᱠᱟᱢ ᱵᱟᱛᱨᱟᱣ ᱠᱟᱱᱟ ᱱᱟᱦᱟᱜ? ᱜᱚᱲᱚᱢ ᱵᱟᱲᱟᱭᱮᱫ ᱠᱟᱱ ᱠᱷᱟᱡ᱾ ᱦᱟᱞᱟ ᱨᱮ, ᱜᱮᱛᱤᱧ ᱵᱷᱟᱵᱽᱱᱟ ᱞᱮᱱᱟ, ᱜᱮᱛᱤᱧ ᱵᱚᱛᱚᱨ ᱮᱱᱟ ᱦᱟᱭ ᱨᱮ᱾ ᱪᱮᱫ ᱛᱮ ᱫᱷᱟᱠᱟ ᱠᱤᱫᱤᱧ ᱪᱚ ᱩᱱᱤ ᱵᱟᱵᱟ ᱦᱚᱲ᱾ ᱢᱟᱥᱮ, ᱮᱠᱟᱞᱛᱮ ᱵᱩᱜᱤ ᱨᱮᱫᱚ ᱵᱟᱹᱭ ᱵᱟᱹᱭᱮ ᱤᱫᱤᱭᱮᱫ ᱠᱟᱱ ᱛᱟᱦᱮᱱ᱾ ᱦᱟᱭ ᱨᱮ ᱦᱟᱭ, ᱛᱤᱦᱤᱧ ᱫᱚ ᱟᱫᱚᱧ ᱪᱟᱵᱟ ᱠᱚᱜᱼᱟ ᱵᱚᱞᱮ᱾ ᱤᱧ ᱨᱮᱱ ᱜᱤᱫᱽᱨᱟᱹ ᱫᱚ ᱵᱚᱞᱮ ᱛᱤᱱᱟᱹᱜ ᱪᱚᱠᱚ ᱨᱟᱜ ᱠᱮᱭᱟ, ᱛᱤᱱᱟᱹᱜ ᱪᱚᱠᱚ ᱵᱷᱟᱵᱽᱱᱟ ᱠᱚᱜᱼᱟ᱾ ᱦᱟᱭ ᱨᱮ ᱦᱟᱭ᱾ ᱦᱟᱭ ᱛᱮ ᱰᱩᱵᱩ ᱰᱩᱵᱩ ᱜᱮ ᱫᱚᱧ ᱟᱹᱭᱠᱟᱹᱣ ᱮᱫᱟ᱾ ᱦᱟᱭ ᱨᱮ ᱦᱟᱭ ᱨᱮ᱾ ᱦᱟᱭ ᱨᱮ ᱦᱟᱭ ᱨᱮ᱾ ᱪᱤᱠᱟᱹᱛᱮ ᱟᱫᱚ ᱚᱱᱠᱟ ᱫᱚ ᱦᱩᱭᱱᱟ? ᱪᱤᱠᱟᱹᱛᱮ ᱤᱧ ᱨᱮ ᱚᱱᱠᱟ ᱯᱟᱲᱟᱣᱱᱟ? ᱚᱠᱚᱭ ᱵᱷᱟᱞᱟ ᱧᱮᱞ ᱞᱤᱫᱤᱧᱟ? ᱦᱮᱸ? ᱦᱚ, ᱫᱤᱥᱟᱹ ᱧᱟᱢ ᱠᱤᱫᱟᱹᱧ᱾ ᱩᱱᱤ ᱧᱟᱛᱟᱧ ᱮᱨᱟ, ᱟᱡ ᱦᱚᱯᱚᱱ ᱜᱚ, ᱩᱱᱤ ᱫᱚ ᱵᱟᱝ, ᱟᱹᱰᱤ ᱠᱷᱟᱪᱟᱲ ᱟᱭᱳ ᱠᱟᱱᱟᱭ, ᱟᱹᱰᱤ ᱪᱟᱞᱟᱠ ᱟᱭᱳ ᱠᱟᱱᱟᱭ᱾ ᱩᱱᱤ ᱜᱮ ᱧᱮᱞ ᱞᱤᱫᱤᱧᱟ᱾ ᱚ, ᱩᱱᱤ ᱧᱟᱛᱟᱧ ᱮᱨᱟ ᱛᱟᱞᱮ ᱞᱤᱧ ᱡᱷᱚᱜᱽᱲᱟ ᱞᱮᱱ, ᱩᱱᱤ ᱜᱮ ᱧᱮᱞ ᱪᱟᱞᱟᱣ ᱠᱤᱫᱤᱧᱟ᱾ ᱩᱱᱤ ᱤᱭᱟᱹ ᱛᱮᱜᱮ ᱟᱨ ᱱᱚᱝᱠᱟᱭᱮᱱᱟ, ᱩᱱᱤ ᱜᱮ ᱧᱮᱞ ᱜᱚᱫ ᱠᱟᱹᱫᱤᱧᱟ᱾ ᱟᱨ ᱩᱱᱤ ᱜᱮ ᱡᱷᱚᱜᱽᱲᱟᱣ ᱠᱟᱱ ᱞᱤᱧ, ᱢᱤᱫ ᱫᱷᱚᱢ ᱦᱚᱸᱞᱤᱧ ᱡᱷᱚᱜᱽᱲᱟ ᱞᱮᱱ, ᱪᱟᱹᱭᱱᱤ ᱚᱱᱟ ᱥᱟᱹᱵᱲᱤᱧ ᱟᱹᱜᱩ ᱞᱮᱫ ᱛᱟᱭ, ᱚᱱᱟ ᱠᱷᱟᱹᱛᱤᱨ ᱛᱮ ᱛᱤᱱᱟᱹᱜ ᱮ ᱮᱜᱮᱨ ᱠᱤᱫᱤᱧᱟ, ᱛᱤᱱᱟᱹᱜ ᱟᱢ ᱫᱚ ᱛᱩᱫ ᱨᱟᱪᱟᱜ ᱮ ᱮᱜᱮᱨ ᱠᱤᱫᱤᱧᱟ᱾ ᱩᱱᱤ ᱟᱭᱳ ᱫᱚ ᱚᱱᱠᱟᱱ ᱜᱮᱭᱟ, ᱪᱮᱫ ᱵᱚᱞᱮ, ᱚᱱᱠᱟᱱ ᱦᱚᱲ ᱫᱚᱠᱚ ᱚᱱᱠᱟᱱ᱾ ᱧᱟᱛᱟ ᱮᱨᱟ ᱛᱟᱞᱮ ᱞᱤᱧ ᱡᱷᱚᱜᱽᱲᱟ ᱞᱮᱱ, ᱪᱮᱫ ᱞᱮᱠᱟ ᱮᱜᱮᱨ ᱠᱤᱫᱤᱧᱟ᱾ ᱪᱟᱹᱭᱱᱤᱧ ᱟᱹᱜᱩ ᱞᱮᱫ ᱛᱟᱭᱟ, ᱫᱤᱥᱟᱹ ᱠᱤᱫᱟᱹᱧ᱾ ᱪᱟᱹᱭᱱᱤᱧ ᱟᱹᱜᱩ ᱞᱮᱫ ᱛᱟᱭᱟ, ᱩᱱᱨᱮ ᱪᱮᱫ ᱞᱮᱠᱟᱭ ᱮᱜᱮᱨ ᱞᱤᱫᱤᱧᱟ ᱚᱱᱟ ᱥᱟᱹᱵᱲᱤ ᱠᱷᱟᱹᱛᱤᱨ ᱛᱮ᱾ ᱱᱚᱝᱠᱟᱭ ᱮᱜᱮᱨ ᱠᱤᱫᱤᱧᱟ, ᱱᱚᱝᱠᱟᱭ ᱮᱜᱮᱨ ᱠᱤᱫᱤᱧᱟ, ᱨᱟᱪᱟᱜ ᱠᱤᱫᱤᱧᱟᱭ, ᱵᱟᱵᱟ ᱨᱮ ᱵᱟᱵᱟ᱾ ᱱᱩᱭ ᱫᱚ ᱚᱱᱟᱜᱮ ᱫᱤᱥᱟᱹ ᱫᱚᱦᱚ ᱠᱟᱫᱟ, ᱱᱩᱭ ᱟᱭᱳ ᱫᱚ, ᱱᱩᱭ ᱟᱭᱳ ᱫᱚ ᱚᱱᱠᱟᱱ ᱜᱮᱭᱟ᱾ ᱟᱨ ᱚᱱᱠᱟᱱ ᱦᱚᱲ ᱫᱚ ᱵᱟᱢ ᱫᱟᱲᱮᱭᱟᱜᱼᱟ, ᱚᱱᱠᱟᱱ ᱦᱚᱲ ᱴᱷᱮᱡ ᱫᱚ ᱮᱠᱫᱚᱢ ᱵᱟᱰᱟᱭ ᱜᱮᱭᱟᱭ ᱩᱱᱤ ᱫᱚ᱾ ᱟᱨᱮ, ᱟᱨᱮ, ᱩᱱᱤᱜᱮ ᱧᱮᱞ ᱞᱤᱫᱤᱧᱟ, ᱩᱱᱤᱜᱮ ᱧᱮᱞ ᱜᱚᱫ ᱠᱟᱹᱫᱤᱧᱟ᱾ ᱡᱟᱹᱱᱤᱡ ᱮ ᱢᱮᱱᱫᱟ, ᱱᱩᱭ ᱟᱭᱳ ᱫᱚ ᱦᱟᱹᱱᱤ ᱛᱚᱨᱟ ᱪᱟᱞᱟᱣᱱᱟ, ᱦᱟᱹᱱᱤ ᱪᱟᱞᱟᱣᱱᱟᱭ, ᱛᱮᱦᱮᱧ ᱫᱚ ᱥᱚᱭᱫᱟ ᱟᱹᱜᱩᱭᱟᱭ, ᱫᱟᱸᱥᱟᱭ ᱨᱮᱱᱟᱜ ᱪᱟᱣᱞᱮ ᱠᱚᱭ ᱟᱹᱜᱩᱭᱟ, ᱚᱱᱠᱟ ᱡᱟᱹᱱᱤᱡ ᱵᱟᱭ ᱦᱩᱫᱤᱥ ᱮᱫᱟ, ᱩᱱᱤ ᱜᱮᱭ ᱧᱮᱞ ᱜᱚᱫ ᱠᱟᱹᱫᱤᱧᱟ᱾ ᱢᱟ ᱚᱱᱮ ᱚᱱᱛᱮ ᱨᱮᱢᱟᱧ ᱚᱱᱠᱟᱜ ᱠᱟᱱ᱾ ᱟᱨᱮ, ᱟᱨᱮ, ᱛᱤ ᱨᱮᱦᱚᱸ ᱤᱧ ᱫᱚ ᱥᱩᱞᱩᱠ ᱫᱚ ᱵᱟᱭ ᱛᱟᱦᱮᱸ ᱦᱚᱪᱚᱧᱟ᱾ ᱛᱤ ᱨᱮᱦᱚᱸ, ᱛᱤ ᱨᱮᱦᱚᱸ ᱥᱩᱞᱩᱠ ᱵᱟᱭ ᱛᱟᱦᱮᱸ ᱦᱚᱪᱚᱧᱟ ᱱᱩᱭ ᱟᱭᱳ ᱫᱚ᱾ ᱪᱮᱫ ᱞᱮᱠᱟ ᱮᱜᱮᱨᱤᱧᱟ ᱢᱟ, ᱪᱮᱫ ᱞᱮᱠᱟ ᱟᱪᱪᱷᱟ ᱮᱜᱮᱨ᱾ ᱪᱮᱫ ᱦᱚᱸ ᱵᱟᱹᱧ ᱫᱟᱲᱮᱭᱟᱜᱼᱟ ᱤᱧ ᱫᱚ, ᱪᱮᱫ ᱦᱚᱸ ᱵᱟᱹᱧ ᱫᱟᱲᱮᱭᱟᱜᱼᱟ ᱛᱮ᱾ ᱜᱷᱟᱱᱮ ᱨᱟᱪᱟᱜᱤᱧᱟ᱾ ᱢᱟ ᱧᱮᱞᱮ ᱢᱮ ᱦᱟᱹᱱᱤ᱾ ᱩᱱᱤ ᱟᱭᱳ ᱠᱟᱱ ᱜᱮᱭᱟᱭ ᱡᱟᱹᱱᱤᱡ, ᱯᱩᱥᱤ ᱪᱤᱱᱛᱮ ᱦᱮᱡ ᱠᱟᱱᱟ᱾ ᱦᱟᱹᱱᱤ, ᱦᱟᱹᱱᱤ, ᱦᱟᱹᱱᱤ᱾ ᱢᱟ᱾ ᱪᱮᱫ ᱞᱮᱠᱟ ᱟᱞᱮ ᱚᱲᱟᱜ ᱨᱮ ᱦᱮᱡ ᱠᱟᱱᱟ, ᱫᱟᱬᱟ ᱵᱟᱲᱟᱭ ᱠᱟᱱᱟ᱾ ᱦᱟᱹᱱᱤ ᱛᱚᱨᱟ, ᱦᱟᱹᱱᱤ ᱯᱩᱥᱤ ᱪᱤᱱᱛᱮ ᱦᱮᱡ ᱮᱱᱟ᱾ ᱱᱚᱣᱟ ᱨᱚᱲ ᱦᱚᱸ ᱡᱟᱹᱱᱤᱡ ᱟᱸᱡᱚᱢᱮᱫ ᱠᱟᱱ ᱛᱤᱧᱟ᱾ ᱚᱱᱟ ᱛᱮᱜᱮ ᱛᱚ ᱦᱮᱡ ᱮᱱᱟ᱾ ᱚᱱᱠᱟᱱ ᱦᱚᱲ ᱫᱚ ᱪᱮᱫ ᱵᱚᱞᱮ ᱵᱟᱢ ᱫᱟᱲᱮᱭᱟᱜᱼᱟ, ᱡᱟᱹᱛ ᱨᱮ ᱵᱟᱢ ᱫᱟᱲᱮᱭᱟᱜᱼᱟ᱾ ᱚᱱᱠᱟᱱ ᱦᱚᱲ ᱛᱩᱞᱩᱡ ᱫᱚ ᱪᱮᱫ ᱦᱚᱸ ᱵᱟᱢ ᱫᱟᱲᱮᱭᱟᱜᱼᱟ ᱛᱮ᱾ ᱟᱢ ᱫᱚ ᱦᱟᱨᱟᱣ ᱟᱨ ᱦᱟᱨᱟᱣ ᱨᱮ ᱟᱢ ᱫᱚ ᱫᱚᱦᱚ ᱢᱮᱭᱟᱭ᱾ ᱡᱟᱦᱟᱱᱟᱜ ᱮᱢ ᱨᱚᱲ ᱠᱷᱟᱡ ᱢᱟ ᱚᱱᱮ ᱨᱩᱣᱟᱹᱜ ᱟᱢ, ᱦᱟᱹᱥᱩᱜ ᱟᱢ, ᱪᱤᱠᱟᱹᱜ ᱟᱢ, ᱪᱮᱫ ᱛᱮ ᱵᱚᱞᱮ ᱵᱟᱢ ᱫᱟᱲᱮᱭᱟᱜᱼᱟ᱾ ᱱᱤᱱᱟᱹᱜ ᱢᱩᱥᱠᱤᱞ ᱨᱮᱧ ᱯᱟᱲᱟᱣ ᱟᱠᱟᱱᱟ ᱵᱟᱝ, ᱪᱮᱫ ᱦᱚᱸ ᱵᱟᱹᱧ ᱫᱟᱲᱮᱭᱟᱜᱼᱟ ᱩᱱᱤ ᱥᱚᱸᱜᱮ ᱫᱚ ᱮᱱᱛᱮᱫ᱾ ᱱᱟᱥᱮᱱᱟᱜ ᱜᱮ ᱟᱡ ᱫᱚ ᱵᱟᱭ ᱧᱮᱞ ᱥᱟᱦᱟᱣᱟ, ᱪᱮᱫ ᱦᱚᱸ ᱵᱟᱭ ᱧᱮᱞ ᱥᱟᱦᱟᱣᱟ᱾ ᱵᱟᱭ ᱢᱮᱱᱟ, ᱢᱟ ᱧᱮᱞ ᱢᱮ᱾ ᱵᱟᱢ ᱵᱚᱛᱚᱨ ᱞᱟᱸᱜᱟᱜᱼᱟ? ᱦᱟᱹᱱᱤ ᱥᱤᱢ ᱪᱤᱱᱛᱮ ᱟᱨᱦᱚᱸ ᱦᱮᱡ ᱟᱠᱟᱱᱟ, ᱥᱤᱢ ᱪᱤᱱᱛᱮ᱾ ᱵᱟᱢ ᱵᱚᱛᱚᱨᱚᱜᱼᱟ? ᱢᱟ᱾ ᱦᱟᱭᱨᱮ, ᱦᱟᱭᱨᱮ᱾ ᱵᱟᱭ ᱞᱟᱸᱜᱟ ᱪᱟᱵᱟ ᱠᱮᱫ ᱢᱮᱭᱟ?